ᱜᱮᱭᱟ, ᱧᱮᱞ ᱜᱮᱭᱟ ᱯᱮ᱾ ᱱᱚᱜᱼᱚᱭ ᱯᱮ ᱧᱮᱞ ᱜᱮᱭᱟ, ᱞᱟᱭᱤᱠ ᱯᱮ, ᱞᱟᱭᱤᱠ ᱛᱟᱵᱚᱱ ᱯᱮ, ᱵᱩᱡᱽ ᱫᱟᱯᱮ ᱥᱮ? ᱟᱫᱚ ᱦᱟᱸᱜ ᱜᱟᱯᱟ ᱵᱟᱦᱟ ᱯᱟᱛᱟ ᱨᱮᱵᱚᱱ ᱧᱟᱯᱟᱢᱟ ᱦᱟᱸᱜ᱾ ᱞᱟᱹᱭ ᱢᱮᱭᱟ᱾ ᱫᱷᱤᱱᱟᱹᱱ ᱵᱟᱦᱟ ᱯᱟᱛᱟ ᱨᱮᱵᱚᱱ ᱧᱟᱯᱟᱢᱟ, ᱦᱮᱸ ᱥᱮ? ᱢᱟ ᱮᱱᱠᱷᱟᱱ ᱛᱚᱵᱮ, ᱮᱠᱫᱚᱢ᱾ ᱡᱚᱛᱚ ᱜᱮ ᱥᱮᱴᱮᱨ ᱯᱮ ᱛᱟᱦᱮᱱᱟ᱾ ᱫᱷᱤᱱᱟᱹᱱ, ᱫᱷᱤᱱᱟᱹᱱ᱾ ᱦᱮᱸ᱾ ᱛᱤᱱᱟᱹᱜ ᱴᱟ ᱨᱮ? ᱴᱟᱭᱤᱢ ᱞᱟᱹᱭ ᱢᱮ᱾ ᱟᱨ ᱜᱟᱯᱟ ᱥᱮᱛᱟᱜ ᱫᱚ ᱮᱠᱫᱚᱢ ᱟᱞᱚᱯᱮ ᱧᱟᱯᱟᱢᱟ, ᱵᱟᱠᱷᱟᱡ ᱫᱚ ᱞᱟᱹᱰᱩ ᱵᱟᱞᱮ ᱦᱟᱛᱟᱣ ᱫᱟᱲᱮᱭᱟᱯᱮᱭᱟ᱾ ᱞᱟᱦᱟ ᱨᱮᱜᱮ ᱞᱟᱹᱭ ᱵᱷᱟᱜᱮᱭᱟ᱾ ᱦᱳᱭ᱾ ᱜᱟᱯᱟ ᱥᱮᱛᱟᱜ ᱨᱮ ᱧᱟᱯᱟᱢ ᱦᱩᱭᱩᱜ ᱛᱟᱯᱮᱭᱟ᱾ ᱪᱮᱫ ᱞᱮᱠᱟ ᱢᱮᱱᱟᱜ ᱯᱮᱭᱟ? ᱪᱚᱞᱚ, ᱪᱚᱞᱚ, ᱚᱱᱛᱮ ᱠᱟᱹᱴᱤᱡ ᱵᱚᱱ ᱧᱮᱞ ᱞᱮᱜᱮ, ᱚᱱᱛᱮ ᱟᱵᱚᱦᱟᱣᱟ ᱱᱚᱛᱮ᱾ ᱚᱠᱟ ᱥᱮᱫ ᱟᱵᱚᱦᱟᱣᱟ ᱱᱚᱛᱮ, ᱯᱟᱛᱟ ᱴᱟᱺᱰᱤ ᱡᱤᱞᱟᱹᱯᱤ ᱫᱚᱠᱟᱱ᱾ ᱡᱤᱞᱟᱹᱯᱤ ᱫᱚᱠᱟᱱ ᱞᱮ ᱧᱮᱞ ᱞᱟᱹᱜᱤᱫ ᱱᱚᱜᱼᱚᱭ ᱪᱟᱞᱟᱜ ᱠᱟᱱᱟᱞᱮ᱾ ᱱᱚᱜᱼᱚᱭ ᱯᱚᱨᱚᱵᱽ ᱧᱮᱞ ᱞᱮ ᱦᱮᱡ ᱞᱮᱱᱟ᱾ ᱦᱮᱸ, ᱟᱞᱮ ᱨᱮᱱ ᱢᱟᱹᱭ ᱛᱟᱠᱚ ᱠᱚ ᱦᱤᱡᱩᱜ ᱠᱟᱱᱟ᱾ ᱞᱟᱹᱰᱩ ᱠᱚ ᱦᱟᱛᱟᱣ ᱞᱟᱹᱜᱤᱫ ᱠᱚ ᱞᱟᱹᱰᱩ ᱟᱨᱠᱤ᱾ ᱱᱚᱜᱼᱚ ᱱᱚᱛᱮ ᱡᱤᱞᱟᱹᱯᱤ ᱫᱚᱠᱟᱱ ᱱᱚᱜᱼᱚᱭ᱾ ᱱᱚᱜᱼᱚᱭ ᱡᱤᱞᱟᱹᱯᱤ ᱫᱚᱠᱟᱱ ᱧᱮᱞᱚᱜ ᱠᱟᱱᱟ ᱱᱚᱸᱰᱮ᱾ ᱡᱤᱞᱟᱹᱯᱤ ᱫᱚᱠᱟᱱ᱾ ᱡᱤᱞᱟᱹᱯᱤ ᱫᱚᱠᱟᱱ᱾ ᱰᱨᱮᱥ ᱠᱚᱠᱚ ᱟᱹᱜᱩᱭᱮᱫ ᱛᱟᱠᱚᱣᱟ, ᱦᱮᱸ ᱥᱮ? ᱟᱹᱰᱤ ᱡᱳᱨ, ᱟᱹᱰᱤ ᱡᱳᱨ᱾ ᱦᱟᱱᱮ ᱦᱟᱱᱛᱮ ᱢᱟᱹᱭ ᱛᱟᱠᱚ ᱠᱚ ᱨᱚᱲ ᱠᱟᱱᱟ, ᱚᱱᱛᱮ ᱠᱚᱭᱚᱜ ᱵᱟᱲᱟᱭ ᱫᱟᱠᱚ᱾ ᱡᱤᱞᱟᱹᱯᱤ ᱫᱚᱠᱟᱱ, ᱱᱚᱜᱼᱚᱭ ᱱᱚᱰᱮ ᱡᱤᱞᱟᱹᱯᱤ ᱡᱟᱦᱟᱸᱭ ᱠᱚ ᱫᱚᱨᱠᱟᱨ ᱠᱟᱱ ᱠᱷᱟᱱ᱾ ᱡᱤᱞᱟᱹᱯᱤ ᱫᱚᱠᱟᱱ᱾ ᱡᱤᱞᱟᱹᱯᱤ ᱪᱟᱵᱟᱭᱮᱱ ᱛᱮ? ᱡᱟᱦᱟᱸᱭ ᱠᱚ ᱥᱟᱭᱠᱮᱞ ᱥᱮ ᱢᱚᱴᱚᱨ ᱥᱟᱭᱠᱮᱞ ᱜᱮᱨᱮᱡᱽ ᱨᱮ ᱫᱚᱦᱚ ᱟᱠᱟᱫ ᱫᱚ, ᱟᱹᱰᱤ ᱞᱚᱜᱚᱱ ᱥᱟᱭᱠᱮᱞ ᱥᱮ ᱢᱚᱴᱚᱨ ᱥᱟᱭᱠᱮᱞ ᱜᱮᱨᱮᱡᱽ ᱠᱷᱚᱱ ᱵᱚᱱ ᱩᱰᱩᱠ ᱠᱚᱣᱟ᱾ ᱡᱤᱞᱟᱹᱯᱤ᱾ ᱡᱤᱞᱟᱹᱯᱤ ᱵᱟᱹᱱᱩᱜᱼᱟ, ᱪᱟᱵᱟᱣ ᱟᱠᱟᱱ ᱛᱟᱠᱚᱣᱟ᱾ ᱡᱤᱞᱟᱹᱯᱤ ᱪᱟᱵᱟ᱾ ᱚᱠᱟ ᱴᱷᱮᱱ ᱛᱟᱭ ᱚᱲᱟᱜ? ᱚᱠᱟ ᱴᱷᱮᱱ ᱚᱲᱟᱜ ᱛᱟᱭ ᱵᱟᱝ? ᱚᱲᱟᱜ ᱞᱮ ᱧᱮᱞ ᱛᱟᱨᱟᱭᱟ ᱵᱟᱝ? ᱟᱪᱪᱷᱟ, ᱰᱚᱜᱚᱨ ᱫᱤᱭᱟ ᱚᱲᱟᱜ ᱞᱮ ᱧᱮᱞ ᱛᱟᱨᱟᱭ ᱞᱟᱹᱜᱤᱫ᱾ ᱦᱳᱭ᱾ ᱞᱟᱹᱭ ᱫᱟ ᱰᱚᱜᱚᱨ ᱫᱤᱭᱟ ᱚᱲᱟᱜ ᱞᱮ ᱧᱮᱞ ᱛᱟᱨᱟᱭ ᱞᱟᱹᱜᱤᱫ᱾ ᱚᱠᱟ ᱥᱮᱫ ᱚᱲᱟᱜ ᱛᱟᱭ? ᱦᱮᱸ, ᱠᱩᱞᱤ ᱠᱚᱯᱮ ᱫᱩ᱾ ᱟᱨ ᱪᱩᱲᱤ ᱢᱟᱞᱟ ᱫᱚᱠᱟᱱ ᱱᱚᱣᱟ ᱛᱟᱦᱮᱸ ᱠᱟᱱᱟ, ᱩᱱ ᱢᱟᱨᱟᱝ᱾ ᱩᱱ ᱢᱟᱨᱟᱝ ᱛᱟᱦᱮᱸ ᱠᱟᱱᱟ᱾ ᱤᱧ ᱫᱚ ᱵᱟᱹᱧ ᱧᱮᱞ ᱛᱟᱭᱟ᱾ ᱥᱤᱛᱩᱝ ᱨᱮ ᱵᱟᱭ ᱧᱟᱢᱟ᱾ ᱪᱩᱲᱤ ᱢᱟᱞᱟ ᱫᱚᱠᱟᱱ ᱱᱚᱜᱼᱚᱭ ᱢᱟᱹᱭ ᱛᱟᱠᱚ ᱠᱚ ᱦᱟᱛᱟᱣ ᱠᱮᱫᱟ ᱟᱹᱰᱤ ᱠᱚᱡ ᱪᱩᱲᱤ ᱠᱚ ᱟᱨᱠᱤ᱾ ᱚᱱᱟ ᱫᱚ ᱠᱤᱨᱤᱧ ᱞᱟᱹᱜᱤᱫ ᱜᱮᱛᱚ, ᱟᱡ ᱥᱚᱢᱮᱛ ᱠᱤᱨᱤᱧ ᱞᱟᱹᱜᱤᱫ᱾ ᱟᱫᱚ ᱢᱮᱱ ᱠᱷᱟᱱ ᱵᱟᱹᱦᱩ ᱠᱚᱦᱚᱸ ᱵᱟᱹᱱᱩᱜ ᱠᱚ ᱛᱟᱞᱮᱭᱟ᱾ ᱵᱤᱱᱟᱹ ᱵᱟᱹᱦᱩ ᱨᱮ? ᱵᱟᱹᱦᱩ ᱠᱚ ᱵᱟᱹᱱᱩᱜ ᱠᱚ ᱛᱟᱞᱮᱭᱟ, ᱟᱞᱮ ᱨᱮᱱ ᱦᱚᱸ ᱵᱟᱠᱚ ᱦᱟᱛᱟᱣ ᱠᱚᱜᱮᱭᱟ᱾ ᱵᱟᱹᱦᱩ ᱠᱚ ᱵᱟᱹᱱᱩᱜ ᱠᱚ ᱛᱟᱞᱮᱭᱟ᱾ ᱚᱠᱚᱭ ᱵᱟᱠᱚ ᱠᱚᱭᱚᱜ ᱟᱞᱮ ᱠᱟᱱᱟ᱾ ᱚᱸᱰᱮ ᱥᱴᱟᱢᱯ ᱚᱞ ᱠᱟᱛᱮ ᱪᱤᱴᱷᱟᱹ ᱠᱟᱜ ᱢᱮ᱾ ᱟᱪᱪᱷᱟ, ᱚᱠᱟ ᱥᱮᱫ ᱚᱲᱟᱜ ᱠᱚ ᱪᱟᱞᱟᱜᱼᱟ? ᱜᱚᱜᱚ ᱛᱟᱠᱚ ᱚᱲᱟᱜ ᱞᱮ ᱪᱟᱞᱟᱜ ᱞᱟᱹᱜᱤᱫ, ᱠᱤᱱᱛᱩ ᱜᱚᱜᱚ ᱛᱟᱠᱚ ᱚᱲᱟᱜ ᱚᱠᱟ ᱥᱮᱫ ᱵᱟᱞᱮ ᱵᱟᱲᱟᱭᱟ, ᱠᱤᱱᱛᱩ ᱠᱩᱞᱦᱤ ᱠᱩᱞᱦᱤ ᱛᱮᱞᱮ ᱪᱟᱞᱟᱜᱼᱟ᱾ ᱜᱟᱹᱰᱤ ᱦᱤᱡᱩᱜ ᱠᱟᱱᱟ, ᱩᱱᱠᱩᱣᱟᱜ ᱜᱟᱹᱰᱤ ᱠᱟᱱᱟ᱾ ᱱᱚᱣᱟᱴᱟᱜ ᱜᱟᱹᱰᱤ, ᱱᱚᱣᱟ ᱜᱟᱹᱰᱤ, ᱱᱚᱣᱟ ᱜᱟᱹᱰᱤ᱾ ᱦᱤᱝᱥᱟ ᱱᱚᱭ, গল্প করতে সময় নষ্ট, গভীর প্রেমে প্রচুর কষ্ট, বাবা রে। এই, চ, ᱰᱚᱜᱚᱨ ᱚᱲᱟᱜ ᱪᱟᱞᱟᱜ ᱠᱟᱱᱟ ᱥᱮ ᱪᱚ? ᱦᱮᱸ? ᱤᱧ ᱫᱚ ᱵᱟᱹᱧ ᱵᱟᱲᱟᱭᱟ, ᱟᱢ ᱠᱩᱞᱤ ᱠᱚᱢ᱾ ᱚᱠᱟᱴᱟᱜ ᱠᱟᱱ ᱛᱟᱠᱚᱣᱟ? ᱪᱚ, ᱫᱟᱜ ᱧᱩ ᱠᱚ ᱪᱟᱞᱟᱜᱼᱟ᱾ ᱰᱚᱜᱚᱨ ᱚᱲᱟᱜ ᱫᱟᱜ ᱧᱩ᱾ ᱠᱤᱨᱤᱧ ᱯᱮ ᱢᱟ, ᱠᱤᱨᱤᱧ ᱯᱮ᱾ ᱮᱭ, ᱪᱚᱞᱚ, ᱚᱠᱟ ᱥᱮᱫ ᱵᱚᱱ ᱪᱟᱞᱟᱜ ᱠᱟᱱᱟ? ᱟᱵᱚᱣᱟᱜ ᱨᱳᱞ ᱪᱮᱫ ᱛᱟᱵᱚᱱ? ᱫᱟᱬᱟᱱ ᱞᱮ ᱪᱟᱞᱟᱜ ᱠᱟᱱᱟ, ᱫᱟᱬᱟᱱ᱾ ᱜᱳᱯᱟᱞᱯᱩᱨ ᱟᱹᱛᱩ᱾ ᱟᱨᱮ ᱥᱩᱠᱩ ᱫᱟᱫᱟ, ᱱᱟᱯᱟᱭ ᱜᱮᱛᱚ? ᱱᱚᱜᱼᱚᱭ ᱫᱟᱬᱟᱱ ᱞᱮ ᱪᱟᱞᱟᱜ ᱠᱟᱱᱟ ᱱᱚᱛᱮ᱾ ᱨᱮ ᱜᱟᱹᱰᱤ ᱯᱮ ᱫᱚᱦᱚ ᱠᱟᱫᱮᱭᱟ, ᱯᱷᱟᱭᱤᱱ ᱞᱟᱜᱟᱜᱼᱟ 1 ᱵᱚᱛᱚᱨ᱾ ᱮ, ᱱᱩᱠᱩ ᱠᱚᱲᱟ ᱠᱩᱞᱤ ᱠᱚᱯᱮ᱾ ᱰᱚᱜᱚᱨ ᱚᱲᱟᱜ ᱫᱚ ᱵᱟᱝ ᱠᱟᱱᱟ ᱭᱟ᱾ ᱚᱸᱰᱮ ᱠᱚᱞ ᱢᱮᱱᱟᱜᱼᱟ, ᱠᱚᱞ᱾ ᱪᱮᱫ ᱦᱚᱸ ᱵᱟᱹᱱᱩᱜᱼᱟ, ᱞᱟᱦᱟ ᱥᱮᱫ ᱫᱚ, ᱛᱟᱭᱚᱢ ᱥᱮᱫ ᱜᱮ ᱠᱚᱲᱟ ᱠᱚ ᱢᱮᱱᱟᱜ ᱠᱚᱣᱟ᱾ ᱰᱚᱜᱚᱨ ᱚᱲᱟᱜ ᱵᱟᱞᱮ ᱧᱮᱞ ᱠᱟᱫᱟ, ᱠᱤᱱᱛᱩ ᱚᱱᱛᱮᱱᱟᱜ ᱚᱲᱟᱜ ᱠᱟᱱᱟ᱾ ᱦᱮᱸ, ᱠᱩᱞᱦᱤ ᱠᱩᱞᱦᱤ ᱛᱮᱞᱮ ᱛᱟᱲᱟᱢ ᱠᱟᱫᱟ᱾ ᱰᱚᱜᱚᱨ ᱚᱲᱟᱜ ᱞᱮ ᱯᱟᱸᱡᱟᱭᱮᱫᱟ, ᱚᱠᱟ ᱴᱷᱮᱱ ᱠᱟᱱ ᱛᱟᱭᱟ᱾ ᱦᱮᱸ? ᱱᱚᱰᱮ ᱫᱚ ᱪᱮᱫ ᱚᱲᱟᱜ ᱦᱩᱭᱱᱟ? ᱪᱷᱟᱹᱴᱭᱟᱹᱨ ᱚᱲᱟᱜ ᱥᱮ ᱥᱟᱛ ᱵᱷᱚᱠᱛᱚ? ᱯᱮᱲᱟ ᱯᱮᱱᱰᱮᱞ ᱠᱚ ᱠᱚᱨᱟᱣ ᱠᱟᱜ ᱵᱟᱝ ᱭᱟ? ᱯᱮᱲᱟ ᱫᱚ᱾ ᱱᱩᱠᱩ ᱜᱮᱨᱮᱡᱽ ᱠᱚᱲᱟ ᱠᱩᱞᱤ ᱠᱚᱯᱮ, ᱛᱚᱵᱮ ᱛᱚ ᱵᱚᱱ ᱧᱮᱞ ᱤᱫᱤᱭᱟ᱾ ᱮ ᱵᱚᱭᱦᱟ, ᱰᱚᱜᱚᱨ ᱫᱤᱭᱟ ᱚᱲᱟᱜ ᱫᱚ ᱚᱠᱟ ᱥᱮᱫ? ᱞᱟᱦᱟ ᱥᱮᱫ᱾ ᱫᱤᱥᱚᱢ ᱥᱮᱫ ᱟᱹᱪᱩᱨ ᱦᱩᱭᱩᱜᱼᱟ᱾ ᱟᱪᱪᱷᱟ, ᱱᱚᱝᱠᱟ ᱛᱮ ᱨᱟᱥᱛᱟ ᱵᱟᱹᱱᱩᱜᱼᱟ, ᱱᱚᱝᱠᱟ ᱛᱮ? ᱪᱚ, ᱚᱸᱰᱮ ᱠᱚᱞ ᱵᱚᱱ ᱪᱟᱞᱟᱣ ᱦᱮᱡ ᱞᱮᱱᱜᱮ, ᱪᱚ᱾ ᱚᱱᱮ ᱚᱸᱰᱮ ᱠᱚᱞ ᱢᱮᱱᱟᱜᱼᱟ, ᱚᱱᱮ ᱚᱸᱰᱮ᱾ ᱱᱚᱝᱠᱟ ᱛᱮ ᱪᱟᱞᱟᱜ ᱠᱟᱱᱟ ᱛᱚ? ᱦᱟᱱᱟ ᱠᱩᱞᱦᱤ, ᱱᱚᱣᱟ ᱠᱩᱞᱦᱤ ᱠᱟᱛᱮ ᱜᱮ ᱵᱩᱰᱟᱹᱣ ᱠᱮᱫ ᱜᱮᱛᱚ᱾ ᱟᱨ ᱥᱚᱜᱚᱲ ᱯᱮ᱾ ᱥᱚᱜᱚᱲ ᱯᱮ᱾ ᱪᱮᱫ ᱥᱮᱨᱮᱧ? ᱟᱸᱡᱚᱢ ᱜᱮ ᱛᱤᱱᱟᱹᱜ ᱜᱚᱲᱟ᱾ ᱩᱯᱮᱱᱫᱨᱚ ᱢᱚᱦᱮᱥᱣᱚᱨᱤ ᱵᱟᱠᱷᱳᱞ᱾ ᱞᱟᱜᱮᱡᱟ, ᱞᱟᱜᱮᱡᱟ, ᱥᱚᱵᱟᱭ ᱞᱟᱜᱮᱡᱟ᱾ ᱚᱠᱟ ᱥᱮᱫ ᱵᱟᱵᱚᱱ ᱪᱟᱞᱟᱜᱼᱟ? ᱰᱚᱜᱚᱨ ᱚᱲᱟᱜ ᱫᱚ ᱵᱟᱵᱚᱱ ᱪᱟᱞᱟᱜᱼᱟ? ᱮ, ᱪᱟᱞᱟᱜ᱾ ᱚᱸᱰᱮ ᱠᱚᱞ ᱭᱟ, ᱠᱚᱞ ᱫᱚ ᱵᱟᱵᱚᱱ ᱪᱟᱞᱟᱜᱼᱟ, ᱠᱚᱞ? ᱢᱚᱴᱚᱨ ᱥᱟᱭᱠᱮᱞ ᱢᱮᱱᱟᱜ ᱛᱟᱵᱚᱱᱟ, ᱚᱱᱟ ᱵᱟᱵᱚᱱ ᱩᱰᱩᱠ ᱞᱮᱠᱷᱟᱱ᱾ ᱚᱠᱚᱭ ᱫᱚ? ᱚᱸᱰᱮ ᱯᱚᱭᱥᱟ ᱵᱚᱱ ᱮᱢ ᱠᱟᱜ ᱠᱚᱣᱟ, ᱵᱟᱝᱠᱷᱟᱱ ᱫᱚ ᱵᱟᱝ᱾ ᱟᱨ ᱫᱳᱥᱛᱚ ᱱᱚᱛᱚ 20 ᱴᱟᱠᱟ ᱯᱚᱭᱥᱟ ᱯᱮ ᱦᱟᱛᱟᱣ ᱠᱟᱛᱮ, 2 ᱴᱟᱠᱟ ᱨᱮᱱᱟᱜ ᱫᱟᱢ ᱯᱮ ᱦᱟᱛᱟᱣ ᱠᱟᱫ ᱛᱤᱧᱟ᱾ ᱦᱮᱸ? ᱚᱸᱰᱮ ᱫᱚ ᱦᱩᱭᱩᱜ ᱠᱟᱱᱟ ᱥᱮ ᱵᱟᱲᱜᱮ ᱠᱟᱱᱟ, ᱵᱟᱹᱧ ᱧᱮᱞᱮᱫ ᱠᱟᱱᱟ᱾ ᱮ ᱠᱚᱲᱟ, ᱫᱮᱡ ᱤᱫᱤ ᱦᱚᱴᱚ ᱠᱟᱞᱮ ᱱᱤᱭᱟᱹ ᱚᱲᱟᱜ ᱦᱟᱹᱵᱤᱡ᱾ ᱛᱟᱲᱟᱢ ᱞᱟᱸᱜᱟᱭᱮᱱᱟᱞᱮ᱾ ᱮ ᱵᱚᱭᱦᱟ, ᱫᱮᱥ ᱢᱟ ᱚᱱᱟ ᱜᱟᱹᱰᱤ ᱟᱹᱜᱩᱭ ᱛᱟᱢ ᱥᱮ᱾ ᱤᱫᱤ ᱦᱚᱴᱚ ᱠᱟᱞᱟᱝ ᱥᱮ᱾ ᱰᱚᱜᱚᱨ ᱚᱲᱟᱜ᱾ ᱦᱚᱸ, ᱰᱟᱢᱯᱟᱨ ᱛᱮ ᱵᱟᱝ? ᱰᱟᱢᱯᱟᱨ ᱛᱮ᱾ ᱰᱟᱢᱯᱟᱨ ᱜᱟᱹᱰᱤ᱾ ᱫᱟᱜ ᱤᱭᱟᱹ ᱢᱮ, ᱯᱮᱨᱮᱡ ᱢᱮ ᱟᱫᱚ᱾ ᱦᱟᱭᱰᱨᱳᱞᱤᱠ ᱜᱟᱹᱰᱤ ᱵᱟᱝ? ᱚᱡᱚᱭ ᱫᱟᱜ ᱯᱮᱨᱮᱡ ᱞᱮ ᱢᱮᱛᱟᱭ ᱠᱟᱱᱟ ᱦᱟᱸᱜ ᱠᱷᱟᱱ᱾ ᱮ, ᱚᱡᱚᱭ ᱫᱟᱜ ᱯᱮᱨᱮᱡ ᱢᱮ᱾ ᱪᱮᱫ 2 ᱞᱤᱴᱟᱨ ᱫᱚ ᱚᱠᱚᱭ ᱵᱳᱛᱚᱞ ᱠᱚ ᱢᱟᱨᱟᱣ ᱠᱮᱫᱟ? ᱦᱮᱸ? 2 ᱞᱤᱴᱟᱨ ᱵᱳᱛᱚᱞ ᱟᱹᱜᱩ ᱠᱮᱫ ᱫᱚ ᱢᱤᱫᱴᱟᱝ᱾ ᱡᱟ᱾ ᱚᱸᱰᱮ ᱢᱤᱫᱴᱟᱝ ᱚᱠᱚᱭ ᱢᱟᱱᱟ ᱢᱟᱱᱟ ᱛᱮ ᱢᱤᱫᱴᱟᱝ᱾ ᱛᱟᱦᱞᱮ ᱤᱧᱟᱹᱜ ᱠᱟᱱ ᱜᱮᱭᱟ᱾ ᱤᱫᱤ ᱢᱮ ᱫᱩ᱾ ᱟᱹᱜᱩᱭ ᱢᱮ ᱫᱟᱜ᱾ ᱤᱧᱟᱹᱜ ᱥᱟᱞᱟ ᱵᱚᱥᱛᱟ ᱨᱮ ᱚᱠᱟ ᱜᱮ᱾ ᱚᱱᱟ ᱤᱭᱟᱹ ᱟᱴᱠᱩᱲᱟᱹ ᱵᱚᱥᱛᱟ ᱠᱷᱟᱹᱛᱤᱨ ᱛᱮ ᱩᱱᱤ ᱱᱤᱛᱚᱜ ᱤᱭᱟᱹ ᱵᱩᱡᱽ ᱫᱟ᱾ ᱜᱟᱯᱟ ᱥᱤᱢᱮᱱᱴ ᱠᱟᱹᱢᱤᱢ ᱪᱟᱞᱟᱜᱼᱟ, ᱚᱱᱟ ᱥᱤᱢᱮᱱᱴ ᱵᱚᱥᱛᱟ ᱟᱹᱜᱩᱭ ᱢᱮᱥᱮ᱾ ᱵᱟᱭ ᱥᱚᱢᱮᱛ? ᱜᱟᱯᱟ ᱥᱤᱢᱮᱱᱴ ᱠᱟᱹᱢᱤ ᱪᱟᱞᱟᱜᱼᱟ ᱴᱮᱝᱠᱤ ᱨᱮ᱾ ᱚᱸᱰᱮ ᱠᱷᱚᱱᱟᱜ ᱥᱤᱢᱮᱱᱴ ᱵᱚᱥᱛᱟ ᱟᱹᱜᱩᱭ ᱢᱮ 10ᱴᱤ᱾ ᱟᱨ ᱥᱤᱞᱟᱹᱭ ᱨᱮᱱᱟᱜ ᱫᱟᱭᱤᱛᱛᱚ ᱤᱧ ᱦᱟᱛᱟᱣᱟ ᱤᱧ ᱫᱚ᱾ ᱵᱟᱭᱟ? ᱩᱱᱤ ᱱᱚᱛᱩᱱ ᱨᱮ ᱥᱤᱞᱟᱹᱭ ᱦᱚᱪᱚᱭᱟ᱾ ᱦᱳᱭ᱾ ᱟᱢ ᱥᱤᱢᱮᱱᱴ ᱵᱚᱥᱛᱟ ᱟᱹᱜᱩ ᱛᱮ ᱤᱧ ᱥᱤᱞᱟᱹᱭ ᱠᱟᱫᱟ᱾ ᱥᱴᱟᱭᱤᱞ ᱵᱟᱞᱟ ᱚᱱᱟ ᱦᱚᱸ᱾ ᱯᱩᱨᱟᱹ ᱠᱚᱲᱟ ᱠᱚ, ᱠᱚᱲᱟ ᱠᱚ ᱪᱟᱞᱟᱜ ᱠᱟᱱᱟ, ᱦᱟᱱᱮ ᱫᱟᱜ ᱟᱹᱜᱩᱭᱮᱫ ᱛᱟᱞᱮᱭᱟ᱾ ᱦᱮᱲᱮᱢ ᱠᱟᱱᱟ ᱥᱮ ᱠᱟᱥᱟ ᱠᱟᱱᱟ, ᱫᱮᱥᱮ? ᱪᱮᱫ ᱠᱟᱱᱟ ᱟᱫᱚ? ᱞᱟᱹᱭ ᱢᱮ, ᱤᱭᱮᱥ ᱞᱟᱹᱭ ᱢᱮ᱾ ᱤᱭᱮᱥ, ᱤᱭᱮᱥ᱾ ᱫᱟᱜ ᱠᱟᱱᱟ, ᱫᱟᱜ, ᱫᱟᱜ, ᱫᱟᱜ᱾ ᱞᱟᱹᱭ ᱢᱮ, ᱤᱭᱮᱥ᱾ ᱚᱠᱟᱴᱟᱜ? ᱞᱟᱭᱤᱴ ᱥᱮ ᱪᱮᱫ? ᱞᱟᱭᱤᱴ ᱪᱟᱞᱟᱜᱼᱟ, ᱞᱟᱭᱤᱴ, ᱯᱩᱨᱟᱹ ᱞᱟᱭᱤᱴ᱾ ᱡᱟᱦᱟᱸ ᱛᱤᱱᱟᱹᱜ ᱜᱚᱞᱟᱯᱟᱲᱟ ᱨᱮᱱᱟᱜ ᱯᱨᱳᱜᱨᱟᱢ ᱯᱮ ᱧᱮᱞᱟ, ᱩᱱᱤ ᱟᱨ ᱵᱟᱹᱵᱩᱣᱟᱜ ᱧᱮᱞ ᱛᱟᱯᱮ, ᱧᱮᱞ ᱛᱟᱭ ᱯᱮ᱾ ᱟᱨ ᱟᱵᱚ ᱵᱟᱫᱮᱞᱤ ᱚᱯᱷᱤᱥᱤᱭᱟᱞ ᱥᱟᱵᱥᱠᱨᱟᱭᱤᱵ ᱛᱟᱭ ᱯᱮ, ᱟᱨᱚ ᱡᱟᱦᱟᱸ ᱛᱤᱱᱟᱹᱜ ᱥᱟᱵᱥᱠᱨᱟᱭᱤᱵ ᱢᱮᱱᱟᱜ ᱯᱮᱭᱟ᱾ ᱟᱨ ᱟᱢ ᱫᱚ somirmandi.com᱾ somirmandi.com ᱫᱚ ᱵᱟᱝ᱾ ᱡᱷᱤᱞᱤᱢᱤᱞᱤ ᱫᱤᱥᱚᱢ ᱠᱚᱲᱟ᱾ ᱟᱨ ᱠᱟᱹᱴᱤᱡ, ᱟᱨ ᱠᱟᱹᱴᱤᱡ᱾ ᱡᱷᱤᱞᱤᱢᱤᱞᱤ ᱫᱤᱥᱚᱢ ᱠᱚᱲᱟ᱾ ᱟᱨ ᱠᱟᱹᱴᱤᱡ ᱞᱟᱹᱭ ᱢᱮ᱾ ᱡᱷᱤᱞᱤᱢᱤᱞᱤ ᱫᱤᱥᱚᱢ ᱠᱚᱲᱟ, ᱱᱩᱭ ᱢᱟᱱᱮ ᱥᱤᱫᱩ ᱴᱩᱰᱩ ᱚᱯᱷᱤᱥᱤᱭᱟᱞ᱾ ᱟᱨ ᱤᱧᱟᱹᱜ? ᱱᱩᱭ ᱫᱚ ᱚᱡᱚᱭ, ᱚᱡᱚᱭ᱾ ᱵᱟᱸᱠᱩᱲᱟ ᱵᱚᱞᱴᱩ᱾ ᱚ, ᱵᱟᱸᱠᱩᱲᱟ ᱵᱚᱞᱴᱩ ᱠᱚᱲᱟ᱾ ᱦᱮᱸ, ᱵᱟᱹᱵᱩ ᱫᱟ᱾ ᱟᱨ ᱩᱱᱤ ᱫᱚ ᱢᱟᱱᱮ ᱫᱟᱜ ᱧᱩ ᱠᱚᱲᱟ᱾ ᱫᱟᱜ ᱧᱩ ᱠᱚᱲᱟ ᱩᱱᱤ ᱫᱚ᱾ ᱵᱚᱛᱚᱞ ᱵᱚᱛᱚᱞ ᱛᱮ ᱫᱟᱜ ᱮ ᱧᱩᱭᱮᱫ ᱛᱟᱞᱮᱭᱟ᱾ ᱱᱚᱜᱼᱚᱭ ᱴᱨᱟᱠᱴᱟᱨ ᱛᱮᱞᱮ ᱦᱮᱡ ᱠᱟᱱᱟ ᱱᱚᱣᱟᱴᱟᱜ ᱜᱟᱹᱰᱤ ᱛᱮ᱾ ᱱᱚᱜᱼᱚᱭ ᱚᱱᱛᱮ ᱨᱮ ᱛᱤᱸᱜᱩᱭᱟ ᱦᱟᱸᱜ ᱠᱷᱟᱱ᱾ ᱮ ᱜᱚᱢᱠᱮ, ᱚᱠᱟ ᱥᱮᱫ ᱫᱚ? ᱚᱠᱟᱴᱟᱜ ᱛᱮᱠᱚ ᱦᱮᱡ ᱠᱟᱱᱟ ᱩᱱᱠᱩ? ᱚᱱᱟᱢ ᱠᱚᱱᱴᱷᱮ ᱢᱚᱱᱴᱷᱮ ᱠᱮᱫ ᱠᱚᱣᱟ ᱚᱸᱰᱮ᱾ ᱵᱟᱠᱚ ᱨᱚᱲ ᱠᱟᱱᱟ ᱵᱟᱝ? ᱮ, ᱟᱨᱚ ᱯᱮᱨᱮᱡ ᱟᱹᱜᱩᱭ ᱢᱮ᱾ ᱮ ᱚᱡᱚᱭ, ᱰᱷᱮᱨ ᱧᱚᱜ ᱠᱚᱭ ᱢᱮ᱾ ᱡᱟᱦᱟᱱᱟᱜ ᱞᱟᱹᱭ ᱢᱮ᱾ ᱩᱱᱠᱩ ᱥᱚᱨᱠᱟᱨᱤ ᱪᱟᱹᱠᱨᱤ ᱞᱮ ᱮᱢᱟ ᱠᱚ ᱠᱟᱱᱟ᱾ ᱛᱚ ᱜᱟᱛᱮ ᱠᱚ, ᱥᱟᱹᱨᱤᱜᱮ ᱟᱞᱮ ᱜᱳᱯᱟᱞᱯᱩᱨ ᱯᱨᱳᱜᱨᱟᱢ ᱧᱮᱞ ᱞᱮ ᱦᱮᱡ ᱞᱮᱱᱟ, ᱦᱮᱸ ᱥᱮ? ᱟᱨ ᱪᱮᱫ ᱞᱮᱠᱟ ᱨᱟᱹᱥᱠᱟᱹᱢ ᱵᱩᱡᱽ ᱠᱮᱫᱟ ᱥᱮ ᱵᱟᱝ? ᱨᱟᱹᱥᱠᱟᱹ ᱵᱚᱞᱛᱮ ᱥᱮᱨᱚᱠᱚᱢ ᱜᱤᱧ ᱵᱩᱡᱽ ᱠᱮᱫᱟ, ᱠᱤᱱᱛᱩ ᱢᱟᱱᱮ ᱢᱤᱫᱴᱟᱝ ᱤᱧᱟᱹᱜ ᱠᱚᱢ ᱵᱩᱡᱽ ᱮᱱᱟ ᱟᱨᱠᱤ᱾ ᱪᱮᱫ ᱠᱚᱢᱮᱢ ᱵᱩᱡᱽ ᱠᱮᱫᱟ? ᱚᱱᱟ ᱫᱚ ᱵᱟᱹᱧ ᱞᱟᱹᱭᱟ ᱛᱟᱦᱮᱱᱟ᱾ ᱟᱪᱪᱷᱟ, ᱴᱷᱤᱠ ᱜᱮᱭᱟ, ᱚᱱᱟ ᱜᱮ᱾ ᱡᱟᱦᱟᱸ ᱠᱚᱢᱮᱢ ᱵᱩᱡᱟ᱾ ᱦᱳᱭ᱾ ᱚᱱᱟ ᱠᱚᱢᱤᱧ ᱵᱩᱡᱽ ᱠᱮᱫᱟ᱾ ᱵᱟᱠᱷᱟᱡ ᱫᱚ ᱫᱟᱜ ᱞᱟᱹᱜᱤᱫ ᱛᱟᱞᱮᱭᱟ᱾ ᱨᱟᱹᱥᱠᱟᱹ ᱫᱚᱧ ᱵᱩᱡᱽ ᱠᱮᱫᱟ, ᱦᱮᱸ ᱥᱮ᱾ ᱟᱨ ᱧᱮᱞ ᱫᱟᱯᱮ, ᱟᱨ ᱵᱟᱹᱵᱩ ᱠᱟᱹᱴᱤᱡ ᱩᱨᱩᱢ ᱠᱟᱭ ᱯᱮ, ᱟᱹᱰᱤ ᱫᱤᱱ ᱠᱷᱚᱱᱟᱜ ᱵᱟᱯᱮ ᱧᱮᱞ ᱠᱟᱫᱮᱭᱟ᱾ ᱟᱨ ᱱᱚᱜᱼᱚᱭ ᱤᱧ ᱫᱚᱯᱮ ᱧᱮᱞ ᱠᱟᱫᱤᱧᱟ, ᱠᱤᱱᱛᱩ ᱟᱨ ᱵᱟᱹᱵᱩ ᱵᱟᱯᱮ ᱧᱮᱞ ᱠᱟᱫᱮᱭᱟ᱾ ᱫᱮᱞᱟ ᱛᱟᱵᱚᱱ ᱯᱮ, ᱫᱟᱜ ᱮ ᱧᱩᱭᱫᱟᱭ᱾ ᱟᱨ ᱵᱟᱹᱵᱩ ᱵᱟᱛᱟᱱᱤ ᱚᱯᱷᱤᱥᱤᱭᱟᱞ, ᱛᱟᱨᱯᱚᱨᱮ ᱦᱟᱸᱜ ᱵᱟᱸᱠᱩᱲᱟ ᱵᱚᱞᱴᱮ ᱠᱚᱲᱟ, ᱥᱤᱫᱩ ᱴᱩᱰᱩ, ᱛᱟᱨᱯᱚᱨᱮ ᱚᱱᱛᱮ ᱠᱤᱪᱷᱩ ᱜᱟᱱ ᱜᱟᱛᱮ ᱠᱚᱲᱟ ᱢᱮᱱᱟᱜ ᱠᱚᱣᱟ, ᱧᱮᱞ ᱠᱚᱯᱮ᱾ ᱵᱟᱞᱟ ᱢᱤᱥᱛᱨᱤ᱾ ᱟᱨ ᱥᱮᱨᱚᱠᱚᱢ ᱜᱮ ᱰᱟᱢᱯᱟᱨ ᱜᱟᱹᱰᱤ ᱦᱚᱸ ᱪᱟᱞᱟᱜ ᱠᱟᱱ ᱛᱟᱞᱮᱭᱟ ᱦᱟᱱᱛᱮ, ᱵᱩᱡᱽ ᱫᱟᱯᱮ ᱥᱮ, ᱦᱟᱱᱮ ᱟᱹᱰᱤ ᱡᱳᱨ ᱪᱟᱞᱟᱜ ᱠᱟᱱᱟ ᱮᱠᱫᱚᱢ, ᱢᱮᱛᱟᱯᱮ ᱠᱟᱹᱱᱟᱹᱧ᱾ ᱥᱮᱭ ᱠᱷᱟᱛᱨᱟ ᱜᱮ ᱪᱟᱞᱟᱜ ᱠᱟᱱᱟ ᱰᱟᱢᱯᱟᱨ ᱜᱟᱹᱰᱤ᱾ ᱟᱨ ᱵᱟᱹᱵᱩ ᱧᱮᱞᱮ ᱠᱟᱱᱟ ᱯᱩᱨᱟᱹ ᱫᱟᱜ ᱧᱩᱭᱫᱟ᱾ ᱱᱮᱥᱟᱜ ᱫᱤᱱ ᱨᱮ ᱡᱟᱦᱟᱸ ᱮᱞᱟᱠᱟ ᱨᱮ ᱵᱟᱝ ᱧᱮᱞᱚᱜᱼᱟ, ᱚᱸᱰᱮ ᱱᱚᱸᱰᱮ ᱞᱮ ᱧᱮᱞ ᱠᱮᱫᱟ᱾ ᱦᱟᱱᱟ ᱫᱮᱠᱷᱟᱣ ᱢᱮ, ᱦᱟᱱᱮ ᱦᱟᱸᱰᱮ ᱩᱞ ᱢᱤᱫᱴᱟᱝ ᱛᱷᱚᱠᱟ ᱨᱮ ᱛᱤᱱᱟᱹᱜ ᱩᱞ ᱡᱚ ᱠᱟᱱᱟ᱾ ᱴᱷᱤᱠ ᱟᱪᱷᱮ? ᱥᱟᱹᱨᱤᱜᱮ ᱢᱤᱫᱴᱟᱝ ᱛᱷᱚᱠᱟ ᱨᱮ ᱛᱤᱱᱟᱹᱜ ᱜᱟᱱ ᱩᱞ ᱡᱚ ᱠᱟᱱᱟ, ᱧᱮᱞ ᱧᱟᱢ ᱟᱪᱪᱷᱟ, ᱟᱪᱪᱷᱟ, ᱵᱮᱠ ᱠᱮᱢᱮᱨᱟ ᱛᱮ ᱫᱮᱠᱷᱟᱣ ᱢᱮ, ᱵᱮᱠ ᱠᱮᱢᱮᱨᱟ ᱛᱮ᱾ ᱦᱮᱸ, ᱫᱩᱥᱮ ᱫᱮᱠᱷᱟᱣ ᱢᱮ ᱠᱟᱹᱴᱤᱡ, ᱥᱩᱨ ᱠᱟᱛᱮ ᱛᱮᱱ ᱪᱟᱠᱟᱲ ᱢᱮᱭᱟ ᱠᱚ᱾ ᱦᱳᱭ, ᱦᱟᱱᱛᱮ ᱠᱚᱭᱚᱜ ᱢᱮ᱾ ᱛᱚ ᱜᱟᱛᱮ ᱠᱚᱯᱮ ᱧᱮᱞ ᱮᱫᱟ, ᱦᱤᱛᱚᱜ ᱱᱚᱜᱼᱚᱭ ᱢᱤᱫᱴᱟᱝ ᱛᱷᱚᱠᱟ ᱨᱮ ᱪᱮᱫ ᱞᱮᱠᱟ ᱩᱞ, ᱢᱤᱫᱴᱟᱝ ᱛᱷᱚᱠᱟ ᱨᱮ ᱛᱤᱱᱟᱹᱜ ᱜᱟᱱ ᱩᱞ ᱡᱚ ᱠᱟᱱᱟ, ᱧᱮᱞ ᱛᱟᱵᱚᱱ ᱯᱮ᱾ 4 4 8, 10ᱴᱤ ᱵᱟ 11ᱴᱤ ᱩᱞ ᱢᱮᱱᱟᱜᱼᱟ᱾ ᱯᱩᱨᱤᱭᱟ᱾ ᱯᱩᱨᱤᱭᱟ᱾ ᱩᱞ ᱵᱟᱝ ᱧᱟᱢᱚᱜ ᱠᱟᱱ ᱛᱟᱭᱟ᱾ ᱚᱱᱮ ᱜᱟᱛᱮ ᱠᱚᱯᱮ ᱧᱮᱞ ᱮᱫᱟ, ᱚᱱᱮ ᱚᱱᱠᱟ ᱡᱚ ᱠᱟᱱᱟ᱾ ᱦᱮᱸ ᱥᱮ? ᱯᱩᱨᱤᱭᱟ᱾ ᱮᱭ, ᱱᱚᱣᱟ ᱫᱷᱟᱨᱮ ᱪᱮᱛᱟᱱ ᱥᱮᱫ᱾ ᱦᱳᱭ, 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 ᱦᱳᱭ᱾ ᱚᱱᱮ ᱢᱤᱫᱴᱟᱝ ᱛᱷᱚᱠᱟ ᱨᱮ᱾ ᱦᱮᱸᱫᱮ ᱜᱮ ᱧᱮᱞᱚᱜ ᱠᱟᱱᱟ᱾ 4 4 8 ᱛᱤᱱᱮ 11ᱴᱤ᱾ ᱢᱤᱫᱴᱟᱝ ᱛᱷᱚᱠᱟ ᱨᱮ ᱧᱮᱞ ᱫᱟᱯᱮ ᱚᱱᱠᱟ ᱡᱚ ᱠᱟᱱᱟ᱾ ᱯᱷᱟᱥᱴ ᱴᱟᱭᱤᱢ᱾ ᱦᱮᱸ, ᱯᱷᱟᱥᱴ ᱴᱟᱭᱤᱢ ᱡᱚ ᱠᱟᱱᱟ᱾ First time. ᱦᱟᱯᱮ᱾ ᱛᱟᱯᱚᱨᱮ ᱯᱮ ᱧᱮᱞ ᱮᱫᱟ, ᱚᱱᱟ ᱥᱟᱶᱛᱮ ᱱᱚᱜᱼᱚᱭ ᱢᱤᱫᱴᱟᱝ ᱵᱟᱨᱭᱟ ᱪᱷᱳᱴᱳ ᱵᱟᱹᱲᱤ, ᱚᱱᱟ ᱦᱚᱸ ᱠᱟᱹᱴᱤᱡ ᱠᱟᱹᱴᱤᱡ ᱵᱤᱞᱤ ᱠᱟᱱᱟ ᱡᱟᱹᱱᱤᱡ᱾ ᱡᱟᱦᱟᱸ ᱛᱤᱥ ᱯᱮ ᱦᱤᱡᱩᱜᱼᱟ, ᱩᱱ ᱱᱤᱛᱚᱜ ᱦᱤᱡᱩᱜ ᱯᱮ᱾ ᱦᱟᱱᱟ ᱰᱷᱮᱨ ᱢᱤᱫᱴᱟᱝ ᱢᱮᱱᱟᱜᱼᱟ, ᱮᱭ᱾ ᱱᱚᱰᱮ ᱟᱴᱴᱤ, ᱚᱱᱟ ᱨᱮ ᱟᱴᱴᱤ ᱢᱮᱱᱟᱜᱼᱟ᱾ ᱢᱮᱱᱟᱜ ᱩᱞ ᱱᱤᱛᱚᱜ ᱡᱩᱫᱤ ᱤᱫᱤ ᱯᱮ ᱦᱤᱡᱩᱜᱼᱟ, ᱱᱚᱰᱮ ᱯᱮ ᱧᱟᱢ ᱮᱫᱟ ᱱᱚᱜᱼᱚᱭ᱾ ᱟᱴᱴᱤ ᱢᱮᱱᱟᱜᱼᱟ, ᱦᱟᱸᱰᱮ ᱥᱟᱛᱴᱤ ᱢᱮᱱᱟᱜᱼᱟ᱾ ᱟᱨ ᱱᱤᱛᱚᱝ ᱫᱟᱜ ᱠᱚ ᱧᱩᱭᱮᱫᱟ ᱠᱚᱲᱟ ᱠᱚ, ᱧᱮᱞ ᱠᱚᱣᱟ ᱯᱮ ᱥᱮ? ᱫᱟᱜ ᱞᱮᱠᱷᱟᱱ ᱥᱮᱭ ᱡᱷᱟᱠᱟᱥ ᱜᱮ᱾ ᱫᱟᱜ ᱟᱹᱜᱩᱭ ᱢᱮ, ᱤᱧ ᱠᱟᱹᱴᱤᱡ ᱧᱩᱭᱟ᱾ ᱫᱟᱜ ᱠᱚ ᱠᱟᱹᱴᱤᱡ ᱧᱩᱭᱟ᱾ ᱩᱠᱩᱨᱭᱟ, ᱠᱮᱢᱮᱨᱟ ᱫᱚ ᱚᱠᱟ ᱥᱮᱫ ᱪᱟᱞᱟᱜ ᱠᱟᱱᱟ? ᱞᱟᱭᱤᱵᱷ ᱨᱮ ᱠᱚᱲᱟ ᱠᱚ ᱵᱟᱹᱱᱩᱜ ᱠᱚᱫᱚ, ᱡᱷᱚᱛᱚ ᱠᱚ ᱡᱟᱹᱯᱤᱫ ᱫᱟ ᱥᱮ ᱪᱮᱫ? ᱡᱤᱨᱟᱹ, ᱡᱤᱨᱟᱹ, ᱟᱫᱚ ᱱᱤᱭᱟᱹ ᱫᱚ ᱧᱮᱞ ᱧᱟᱢ ᱠᱟᱱᱟ ᱛᱚ? ᱟᱨ ᱪᱮᱫ ᱞᱮᱠᱟ ᱧᱮᱞᱚᱜ ᱠᱟᱱᱟ? ᱵᱞᱟᱨ ᱜᱮ ᱧᱮᱞᱚᱜ ᱠᱟᱱᱟ᱾ ᱟᱫᱚ ᱧᱮᱞ ᱧᱟᱢᱟ ᱛᱚ? ᱵᱮᱥᱤ ᱚᱱᱟᱴᱟᱜ ᱰᱟᱝ ᱜᱮ ᱧᱮᱞ ᱢᱮᱥᱮ᱾ ᱠᱟᱱᱟ᱾ ᱧᱟᱢ ᱫᱚ ᱧᱟᱢᱚᱜᱼᱟ᱾ ᱪᱮᱫ ᱞᱮᱠᱟ ᱧᱮᱞᱚᱜ ᱠᱟᱱᱟ? ᱴᱟᱣᱟᱨ ᱴᱷᱤᱠ ᱴᱷᱟᱠ ᱵᱟᱭ ᱧᱟᱢ ᱮᱫᱟ ᱱᱚᱰᱮ᱾ ᱚᱠᱚᱭ? ᱵᱟᱝ, ᱵᱟᱝ, ᱟᱯᱮ ᱫᱚ ᱵᱟᱞᱮ ᱛᱩᱞᱟᱹᱣ ᱠᱟᱜ ᱯᱮᱭᱟ᱾ ᱟᱞᱮ ᱜᱮᱞᱮ ᱛᱩᱞᱟᱹᱜ ᱠᱟᱱᱟ᱾ ᱟᱯᱮ ᱫᱚ ᱵᱟᱞᱮ ᱛᱩᱞᱟᱹᱣ ᱠᱟᱜ ᱯᱮᱭᱟ᱾ ᱟᱯᱮ ᱪᱮᱫᱟᱜ ᱞᱮ ᱛᱩᱞᱟᱹᱣ ᱯᱮᱭᱟ? ᱟᱯᱮ ᱫᱚ ᱩᱯᱨᱩᱢ ᱦᱚᱲ ᱠᱟᱱᱟᱞᱮ, ᱵᱟᱲᱟᱭᱟᱞᱮ᱾ ᱟᱯᱮ ᱫᱚᱞᱮ ᱩᱨᱩᱢ ᱯᱮᱭᱟ, ᱟᱯᱮ ᱥᱮᱫ ᱨᱮᱱ ᱠᱟᱱ ᱜᱮᱭᱟᱞᱮ ᱦᱚᱸ᱾ ᱧᱮᱞ ᱢᱮ, ᱧᱮᱞ ᱢᱮ, ᱧᱮᱞ ᱢᱮ, ᱞᱟᱭᱤᱵᱷ ᱧᱮᱞ ᱢᱮ, ᱞᱟᱭᱤᱵᱷ ᱪᱟᱞᱟᱜ ᱠᱟᱱᱟ᱾ ᱱᱚᱜᱼᱚᱭ ᱭᱟ, ᱵᱚᱭᱦᱟ᱾ ᱵᱳᱛᱚᱞ, ᱵᱳᱛᱚᱞ, ᱵᱳᱛᱚᱞ᱾ ᱦᱮ, ᱵᱳᱛᱚᱞ ᱱᱮ, ᱴᱩᱯᱤ ᱭᱟ᱾ ᱦᱮ, ᱩᱞᱴᱟᱹ ᱯᱟᱞᱴᱟ ᱜᱮ ᱞᱟᱹᱭ ᱫᱟ᱾ ᱢᱤᱫ ᱪᱮᱱᱮᱞ ᱯᱟᱸᱡᱟ ᱢᱮᱥᱮ᱾ ᱞᱟᱭᱤᱵᱷ ᱦᱤᱡᱩᱜ ᱠᱟᱱᱟ? ᱞᱟᱭᱤᱵᱷ ᱫᱚ ᱱᱚᱰᱮ ᱦᱤᱡᱩᱜ ᱠᱟᱱᱟ᱾ ᱦᱳᱭ ᱠᱟᱱᱟ, ᱧᱮᱞ ᱫᱟᱯᱮ? ᱞᱟᱭᱤᱵᱷ ᱨᱮ ᱪᱟᱞᱟᱜ ᱢᱮ᱾ ᱱᱚᱜᱼᱚᱭ ᱠᱷᱟᱹᱞᱤ ᱵᱳᱛᱚᱞ ᱠᱟᱱᱟ᱾ ᱥᱟᱞᱟ ᱥᱴᱮᱱᱰ ᱠᱚ ᱵᱟᱜ ᱠᱟᱫᱤᱧᱟ ᱢᱤᱫᱴᱟᱝ᱾ ᱪᱮᱫ ᱮᱢ ᱞᱟᱹᱭᱟ? ᱟᱪᱪᱷᱟ, ᱞᱟᱹᱭ ᱢᱮ, ᱡᱟᱦᱟᱱᱟᱜ ᱞᱟᱹᱭ ᱢᱮ᱾ ᱥᱟᱞᱟ ᱥᱴᱮᱱᱰ ᱚᱡᱚᱭ ᱥᱟᱵ ᱠᱟᱫᱤᱧᱟ ᱦᱟᱱᱮ ᱵᱟᱸᱠᱩᱲᱟ ᱵᱚᱞᱴᱮ ᱠᱚᱲᱟ᱾ ᱟᱨ ᱤᱧᱟᱹᱜ ᱥᱴᱮᱱᱰ ᱚᱠᱚᱭ ᱴᱷᱮᱱ ᱪᱚ? ᱯᱟᱸᱡᱟ ᱛᱮ ᱵᱟᱹᱧ ᱧᱟᱢᱟ᱾ ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱱᱚᱜᱼᱚᱭ ᱱᱚᱛᱮ ᱧᱮᱞ ᱢᱮ, ᱱᱚᱛᱮ ᱧᱮᱞ ᱢᱮ᱾ ᱥᱚᱸᱜᱮ ᱨᱤᱯᱷᱞᱮᱠᱥᱚᱱ᱾ ᱚᱱᱠᱟ ᱫᱚ ᱚᱱᱠᱟ ᱜᱮ ᱪᱟᱞᱟᱜᱼᱟ ᱞᱟᱭᱤᱵᱷ ᱫᱚ᱾ ᱛᱮᱦᱮᱧᱟᱜ ᱵᱷᱤᱰᱤᱭᱳ ᱧᱮᱞ ᱯᱮ, ᱛᱮᱦᱮᱧ ᱡᱩᱫᱤ ᱛᱤᱱᱟᱹᱜ ᱜᱟᱱ ᱟᱯᱞᱳᱰᱚᱜ ᱠᱟᱱᱟ ᱧᱮᱞ ᱛᱟᱵᱚᱱ ᱯᱮ, ᱟᱨ ᱜᱟᱯᱟ ᱦᱟᱸᱜ ᱯᱟᱦᱟᱲᱯᱩᱨ ᱟᱨ ᱯᱟᱛᱟ ᱢᱮᱱᱟᱜᱼᱟ᱾ ᱵᱳᱛᱚᱞ ᱫᱮᱭᱟ᱾ ᱛᱮᱦᱮᱧ ᱭᱟ᱾ ᱛᱮᱦᱮᱧ ᱯᱟᱦᱟᱲᱯᱩᱨ ᱯᱟᱛᱟ ᱯᱮ ᱧᱮᱞᱟ ᱦᱟᱸᱜ ᱫᱷᱤᱱᱟᱹᱝ᱾ ᱛᱮᱦᱮᱧ ᱠᱟᱱᱟ᱾ ᱫᱷᱤᱱᱟᱹᱝ, ᱢᱟᱱᱮ ᱱᱚᱣᱟ ᱠᱷᱟᱹᱲ ᱢᱮ ᱱᱚᱣᱟ᱾ ᱛᱮᱦᱮᱧ ᱫᱚ ᱵᱟᱞᱮ, ᱧᱤᱫᱟᱹ ᱫᱚ ᱵᱟᱞᱮ ᱪᱟᱞᱟᱜᱼᱟ ᱟᱞᱮ ᱫᱚ᱾ ᱛᱚᱵᱮ ᱪᱟᱞᱟᱜ ᱜᱟᱯᱟ ᱥᱮᱛᱟᱜ ᱧᱮᱞ ᱜᱮᱭᱟ ᱯᱮ ᱦᱟᱸᱜ᱾ ᱜᱟᱯᱟ ᱞᱮ ᱪᱟᱞᱟᱜᱼᱟ ᱧᱮᱧᱮᱞ᱾ ᱛᱮᱦᱮᱧ ᱧᱤᱫᱟᱹ ᱫᱚᱞᱮ ᱡᱟᱹᱯᱤᱫᱟ᱾ ᱦᱮᱸ, ᱛᱮᱦᱮᱧ ᱧᱤᱫᱟᱹ ᱫᱚᱞᱮ ᱡᱟᱹᱯᱤᱫᱟ᱾ ᱟᱨ ᱠᱷᱟᱹᱞᱤ ᱰᱚᱜᱚᱨ ᱛᱟᱠᱚ ᱚᱲᱟᱜ ᱠᱚ ᱪᱟᱞᱟᱜ ᱠᱚ ᱞᱟᱹᱭᱫᱟ, ᱵᱩᱡᱽ ᱫᱟᱢ? ᱧᱮᱞ ᱟᱹᱜᱩᱭᱟᱞᱮ, ᱧᱮᱞ ᱟᱹᱜᱩᱭᱟᱞᱮ ᱰᱚᱜᱚᱨ ᱛᱟᱠᱚ ᱚᱲᱟᱜ᱾ ᱰᱚᱜᱚᱨ ᱛᱟᱠᱚ ᱚᱲᱟᱜ ᱪᱟᱞᱟᱜ᱾ ᱱᱚᱣᱟ ᱥᱟᱢᱱᱮ ᱨᱮᱱᱟᱜ ᱤᱧ ᱠᱷᱟᱹᱲ ᱠᱮᱫᱟ᱾ ᱟᱨ ᱵᱟᱵᱚᱱ ᱧᱮᱞᱮ ᱠᱟᱱᱟ᱾ ᱞᱟᱦᱟ ᱥᱮᱫ ᱵᱮᱜᱽ ᱮ ᱜᱚᱜ ᱠᱟᱫᱟᱭ᱾ ᱞᱟᱦᱟ ᱥᱮᱫ ᱜᱮ ᱱᱚᱣᱟ ᱫᱚ᱾ ᱞᱟᱦᱟ ᱥᱮᱫ ᱵᱮᱜᱽ ᱮ ᱜᱚᱜ ᱠᱟᱫᱟᱭ, ᱛᱟᱦᱞᱮ ᱪᱤᱱᱛᱟᱹᱭ ᱢᱮ ᱢᱟ᱾ ᱥᱟᱲᱟ᱾ ᱞᱟᱦᱟ ᱥᱮᱫ ᱜᱮ ᱦᱤᱡᱩᱜᱼᱟ᱾ ᱟᱹᱰᱤ ᱠᱷᱟᱛᱨᱟ ᱜᱮ ᱧᱮᱞᱚᱜ ᱠᱟᱱᱟ, ᱧᱮᱞ ᱢᱮ᱾ ᱦᱤᱨᱳ ᱜᱮ᱾ ᱵᱟᱝ, ᱵᱟᱝ, ᱴᱷᱤᱠ ᱜᱮᱭᱟ᱾ ᱴᱷᱤᱠ ᱜᱮᱭᱟ, ᱚᱲᱟᱜ ᱪᱚ᱾ ᱰᱚᱜᱚᱨ ᱚᱲᱟᱜ ᱥᱮᱫ ᱪᱟᱞᱟᱜ᱾ ᱵᱟᱯᱮ ᱪᱟᱞᱟᱜᱼᱟ? ᱟᱪᱪᱷᱟ, ᱟᱪᱪᱷᱟ, ᱟᱪᱪᱷᱟ᱾ ᱦᱮᱸ ᱛᱚ, ᱴᱷᱤᱠ ᱜᱮᱭᱟ ᱛᱟᱦᱞᱮ᱾ ᱯᱩᱭᱥᱟᱹ ᱠᱚ ᱵᱟᱯᱮ ᱟᱹᱜᱩ ᱟᱠᱟᱫ ᱛᱟᱦᱮᱱᱟ, ᱚᱱᱟ ᱛᱮ ᱵᱟᱯᱮ ᱪᱟᱞᱟᱜ ᱠᱟᱱᱟ᱾ ᱳ, ᱜᱟᱛᱮ ᱠᱚᱯᱮ ᱧᱮᱞ ᱮᱫᱟ, ᱱᱚᱜᱼᱚᱭ ᱱᱳ ᱯᱟᱨᱠᱤᱝ, ᱚᱱᱟ ᱤᱭᱟᱹ ᱠᱷᱩᱱᱴᱤ ᱨᱮ ᱟᱞᱚᱯᱮ ᱤᱭᱟᱹᱭᱟ, ᱟᱞᱚ ᱯᱟᱨᱠᱤᱝᱟ ᱚᱸᱰᱮ, ᱞᱟᱹᱭ ᱫᱟᱠᱚ ᱱᱳ ᱯᱟᱨᱠᱤᱝ ᱠᱷᱩᱱᱴᱤ ᱨᱮ᱾ ᱠᱷᱩᱱᱴᱤ ᱨᱮ ᱱᱳ ᱯᱟᱨᱠᱤᱝ, ᱦᱮᱸ᱾ ᱥᱮᱭ ᱠᱚᱢᱤᱴᱤ ᱠᱟᱱᱟ ᱠᱚ, ᱢᱮᱛᱟ ᱯᱮ ᱠᱟᱹᱱᱟᱹᱧ, ᱟᱨ ᱡᱷᱟᱠᱟᱥ᱾ ᱥᱮ ᱪᱮᱫ ᱜᱚᱢᱠᱮ? ᱟᱥᱛᱮ ᱜᱚᱢᱠᱮ, ᱠᱟᱹᱴᱤᱡ ᱞᱮ ᱛᱟᱲᱟᱢ ᱠᱟᱫᱟ᱾ ᱤᱧᱟᱹᱜ ᱯᱤᱴᱷᱟᱹᱧ ᱮᱢᱟᱭ᱾ ᱥᱮᱭ ᱢᱟᱱᱮ ᱛᱟᱜᱽᱲᱟ᱾ ᱦᱮᱸ, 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 ᱜᱚᱢᱠᱮ, ᱱᱚᱣᱟ ᱛᱟᱭᱚᱢ ᱥᱮᱫ ᱛᱮ ᱱᱚᱣᱟ ᱫᱚ᱾ ᱞᱟᱦᱟ ᱥᱮᱫ ᱫᱚ ᱵᱟᱝ᱾ ᱦᱮᱸ, ᱦᱳᱭ, ᱦᱳᱭ, ᱱᱚᱝᱠᱟ, ᱦᱳᱭ, ᱱᱚᱝᱠᱟ, ᱦᱳᱭ, ᱦᱳᱭ, ᱴᱷᱤᱠ, ᱴᱷᱤᱠ, ᱴᱷᱤᱠ᱾ ᱵᱟᱹᱦᱩ ᱞᱟᱹᱜᱤᱫ ᱡᱤᱞᱟᱹᱯᱤ ᱢᱟᱱᱮ ᱮᱠᱫᱚᱢ᱾ ᱦᱮᱞᱳ ᱜᱟᱭᱤᱥ᱾ ᱠᱚᱯᱤᱨᱟᱭᱤᱴ ᱥᱮᱨᱮᱧ ᱪᱟᱞᱟᱜ ᱠᱟᱱᱟ᱾ ᱜᱚᱢᱠᱮ, ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱛᱚ? ᱱᱟᱯᱟᱭ ᱜᱮ, ᱱᱟᱯᱟᱭ ᱜᱮ᱾ ᱠᱚᱢᱤᱴᱤ ᱠᱚᱲᱟ ᱠᱚ ᱢᱮᱱᱟᱜ ᱠᱚᱣᱟ, ᱩᱱᱠᱩ ᱫᱚ ᱧᱮᱞ ᱠᱚᱯᱮ᱾ ᱞᱟᱥᱴ ᱫᱷᱟᱹᱵᱤᱡ ᱛᱮ ᱢᱮᱱᱟᱜ ᱠᱚᱜᱮᱭᱟ ᱮᱠᱷᱚᱱᱳ᱾ ᱢᱤᱫ ᱵᱟᱨ ᱜᱟᱹᱰᱤ ᱢᱮᱱᱟᱜ ᱛᱟᱠᱚ ᱜᱮᱭᱟ, ᱴᱷᱤᱠ ᱜᱮᱭᱟ? ᱟᱪᱪᱷᱟ, ᱦᱮᱸ ᱛᱚ, ᱡᱟᱦᱟᱸᱭ ᱠᱚ ᱥᱟᱭᱠᱮᱞ ᱢᱮᱱᱟᱜ ᱛᱟᱯᱮᱭᱟ, ᱤᱫᱤ ᱛᱟᱯᱮ ᱦᱤᱛᱟᱹᱱ ᱜᱮ ᱞᱚᱜᱚᱱ ᱫᱷᱟᱨᱟ᱾ ᱮᱠᱷᱚᱱᱳ 2 ᱠᱤᱞᱳ ᱜᱟᱱ ᱫᱟᱭᱤᱛᱛᱚ ᱥᱟᱨᱮᱡ ᱟᱠᱟᱱ ᱛᱟᱠᱚᱣᱟ᱾ ᱦᱮᱸ, ᱵᱚᱱᱫᱚ᱾ ᱦᱚᱥᱯᱤᱴᱟᱞ ᱵᱚᱱᱫᱚ? ᱟᱪᱪᱷᱟ, ᱴᱷᱤᱠ ᱜᱮᱭᱟ, ᱟᱯᱮ ᱟᱥᱛᱮ ᱜᱚᱢᱠᱮ᱾ ᱚᱱᱠᱟ ᱯᱮ ᱪᱟᱞᱟᱣ ᱞᱮᱠᱷᱟᱡ ᱫᱚ ᱦᱩᱭᱩᱜᱼᱟ ᱠᱤ? ᱟᱫᱚ ᱠᱚᱯᱤᱨᱟᱭᱤᱴ ᱥᱮᱨᱮᱧ ᱪᱟᱞᱟᱜ ᱠᱟᱱᱟ, ᱦᱮᱸ ᱥᱮ? ᱟᱫᱚ ᱴᱷᱤᱠ ᱜᱮᱭᱟ, ᱚᱱᱠᱟ ᱜᱮᱵᱚᱱ ᱧᱮᱞᱟ ᱛᱮᱦᱮᱧ ᱫᱚ᱾ ᱱᱤᱛᱚᱝ ᱫᱚ, ᱛᱟᱨᱯᱚᱨᱮ ᱚᱱᱛᱮ ᱰᱚᱜᱚᱥ ᱛᱟᱠᱚ ᱚᱲᱟᱜ ᱡᱩᱫᱤ ᱞᱮ ᱪᱟᱞᱟᱜ ᱠᱟᱱᱟ, ᱩᱫᱩᱜ ᱟᱯᱮᱭᱟᱞᱮ, ᱦᱮᱸ ᱥᱮ? ᱮᱠᱫᱚᱢ ᱴᱷᱤᱠ ᱜᱮᱭᱟ᱾ ᱩᱠᱩᱨᱤᱭᱟ? ᱩᱱᱤ ᱛᱚ ᱭᱟ, ᱩᱱᱤ ᱛᱚ ᱞᱮᱸᱜᱟ ᱫᱷᱟᱨᱮ᱾ ᱪᱮᱛᱟᱱ ᱨᱮ ᱯᱷᱳᱱ ᱨᱮ᱾